ᱟᱥᱟᱢᱵᱟᱠᱟ ᱫᱚᱨᱥᱚᱠ ᱠᱚ ᱥᱟᱹᱜᱩᱱ ᱡᱚᱦᱟᱨ᱾ ᱱᱤᱛᱚᱜ ᱱᱚᱣᱟ ᱥᱠᱨᱤᱱ ᱨᱮᱵᱚᱱ ᱧᱮᱞ ᱧᱟᱢᱮᱫ ᱠᱟᱱ ᱱᱩᱭ ᱫᱚ ᱠᱟᱱᱟᱭ ᱜᱳᱣᱨᱤ ᱢᱩᱨᱢᱩ᱾ ᱢᱮᱱᱠᱷᱟᱱ ᱱᱩᱭ ᱢᱤᱫᱴᱮᱱ ᱵᱷᱤᱰᱤᱭᱳ ᱛᱷᱚᱲᱟ ᱫᱤᱱ ᱞᱟᱦᱟᱭ ᱟᱯᱞᱳᱰ ᱞᱮᱫ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱟᱯᱞᱳᱰ ᱞᱮᱫᱟᱭ, ᱢᱮᱱᱠᱷᱟᱱ ᱟᱹᱰᱤ ᱛᱮᱫ ᱟᱹᱰᱤ ᱞᱟᱹᱠᱛᱤᱭᱟᱱ ᱠᱷᱟᱹᱛᱤᱨ ᱛᱮ ᱥᱮ ᱟᱹᱰᱤ ᱢᱟᱨᱟᱝ ᱚᱱᱠᱟᱱᱟᱜ ᱚᱥᱩᱵᱤᱫᱷᱟ ᱠᱷᱟᱹᱛᱤᱨ ᱛᱮ, ᱟᱭᱟᱜ ᱪᱮᱫ ᱯᱨᱚᱵᱞᱮᱢ ᱦᱩᱭ ᱞᱮᱱ ᱚᱱᱟ ᱠᱷᱟᱹᱛᱤᱨ ᱛᱮ ᱚᱱᱟ ᱵᱷᱤᱰᱤᱭᱳ ᱵᱮᱱᱟᱣ ᱠᱟᱛᱮ ᱮ ᱟᱯᱞᱳᱰ ᱞᱮᱫ ᱛᱟᱦᱮᱸ ᱠᱟᱱᱟ᱾ ᱪᱮᱫᱟᱜ ᱡᱮ ᱟᱭᱟᱜ ᱥᱟᱶᱛᱮ ᱟᱨ ᱢᱤᱫ ᱥᱚᱸᱜᱮ ᱠᱩᱲᱤᱭᱟᱜ, ᱢᱮᱱᱫᱚ ᱟᱠᱚ ᱫᱤᱥᱚᱢ ᱨᱮᱱ ᱜᱮ ᱟᱨ ᱢᱤᱫ ᱠᱩᱲᱤ ᱦᱚᱯᱚᱱᱟᱜ ᱢᱤᱫᱴᱮᱱ ᱥᱚᱢᱚᱥᱥᱟ ᱤᱫᱤ ᱠᱟᱛᱮ ᱢᱤᱫᱴᱮᱱ ᱵᱷᱤᱰᱤᱭᱳ ᱵᱮᱱᱟᱣ ᱠᱟᱛᱮ ᱟᱯᱞᱳᱰ ᱛᱟᱦᱮᱸ ᱠᱟᱱᱟ᱾ ᱢᱮᱱᱠᱷᱟᱱ ᱚᱱᱟ ᱵᱷᱤᱰᱤᱭᱳ ᱟᱯᱞᱳᱰ ᱛᱟᱭᱚᱢ ᱟᱹᱰᱤᱜᱟᱱ ᱫᱤᱥᱚᱢ ᱨᱮᱱ ᱦᱚᱲ ᱥᱮ ᱟᱹᱰᱤᱜᱟᱱ ᱟᱵᱚ ᱵᱷᱟᱨᱚᱛ ᱫᱤᱥᱚᱢ ᱨᱮᱱ ᱦᱚᱲ, ᱩᱱᱠᱩ ᱢᱤᱢᱤᱫ ᱠᱚᱫᱚ ᱵᱟᱹᱲᱤᱡ ᱠᱚᱢᱮᱱᱴ ᱠᱚ ᱮᱢ ᱠᱟᱫᱮᱭᱟ ᱟᱨ ᱢᱤᱢᱤᱫ ᱠᱚᱫᱚ ᱢᱚᱡᱽ ᱠᱚᱢᱮᱱᱴ ᱠᱚ ᱮᱢ ᱠᱟᱜᱼᱟ᱾ ᱢᱮᱱᱠᱷᱟᱱ ᱱᱚᱣᱟ ᱤᱫᱤ ᱠᱟᱛᱮ ᱛᱮᱦᱮᱧ ᱟᱨ ᱜᱳᱣᱨᱤ ᱢᱩᱨᱢᱩ ᱫᱚ ᱢᱤᱫ ᱢᱟᱨᱟᱝ ᱵᱷᱤᱰᱤᱭᱳ ᱛᱟᱞᱟᱛᱮ ᱨᱚᱲ ᱥᱚᱫᱚᱨ ᱠᱟᱜᱼᱟ᱾ ᱪᱮᱫᱟᱜ ᱡᱮ ᱠᱚᱲᱟ ᱦᱚᱯᱚᱱ ᱥᱮ ᱡᱟᱦᱟᱸᱭ ᱠᱟᱱ ᱜᱮᱠᱚ, ᱡᱟᱦᱟᱸᱭ ᱵᱟᱹᱲᱤᱡ ᱠᱚ ᱠᱚᱢᱮᱱᱴ ᱠᱟᱜ, ᱩᱱᱠᱩ ᱫᱚ ᱨᱤᱯᱞᱟᱭ ᱮ ᱮᱢ ᱠᱟᱫ ᱠᱚᱣᱟ, ᱟᱨ ᱡᱟᱦᱟᱸᱭ ᱢᱚᱡᱽ ᱠᱚ ᱠᱚᱢᱮᱱᱴ ᱠᱟᱫ, ᱩᱱᱠᱩ ᱦᱚᱸ ᱢᱤᱫᱴᱮᱱ ᱥᱟᱯᱳᱨᱴ ᱞᱮᱠᱟᱱ ᱠᱟᱛᱷᱟ ᱫᱚᱭ ᱨᱚᱲ ᱠᱟᱜᱼᱟ᱾ ᱢᱮᱱᱠᱷᱟᱱ ᱛᱮᱦᱮᱧ ᱱᱟᱦᱟᱜ ᱡᱩᱜᱽ ᱨᱮ ᱛᱤᱨᱞᱟᱹ ᱠᱚ ᱟᱨ ᱛᱤᱱᱟᱹᱜ ᱜᱟᱱ ᱥᱚᱢᱟᱡᱽ ᱨᱮ ᱵᱟᱫᱷᱟ ᱵᱤᱜᱷᱱᱤ ᱯᱟᱲᱟᱣ ᱟᱠᱚ ᱠᱟᱱᱟ, ᱥᱮ ᱱᱚᱣᱟ ᱟᱵᱚ ᱥᱚᱢᱟᱡᱽ ᱨᱮ ᱛᱤᱱᱟᱹᱜ ᱜᱟᱱ ᱛᱤᱨᱞᱟᱹ ᱠᱚᱫᱚ ᱱᱟᱦᱟᱜ ᱟᱨ ᱥᱚᱢᱟᱡᱽ ᱨᱮᱭᱟᱜ ᱵᱷᱩᱞ ᱠᱚ ᱠᱟᱹᱢᱤᱭᱟ, ᱥᱮ ᱱᱩᱠᱩ ᱫᱟᱨᱟᱭ ᱛᱮ ᱡᱟᱦᱟᱸ ᱠᱟᱹᱢᱤ ᱦᱚᱨᱟ ᱠᱚ ᱞᱟᱦᱟ ᱫᱟᱲᱮᱭᱟᱜᱼᱟ᱾ ᱟᱫᱚ ᱛᱮᱦᱮᱧ ᱜᱳᱣᱨᱤ ᱢᱩᱨᱢᱩ ᱡᱟᱦᱟᱸ ᱠᱟᱛᱷᱟᱭ ᱢᱮᱱ ᱠᱟᱫ, ᱱᱚᱣᱟ ᱯᱩᱥᱴᱟᱹᱣ ᱵᱚᱱ ᱟᱸᱡᱚᱢᱟ᱾ ᱪᱮᱫᱟᱜ ᱡᱮ ᱱᱤᱛᱚᱜ ᱚᱠᱛᱮ ᱟᱨ ᱥᱮᱫᱟᱭ ᱚᱠᱛᱮ ᱨᱮ ᱛᱷᱚᱲᱟ ᱯᱷᱟᱨᱟᱠ ᱪᱮᱫ ᱛᱟᱦᱮᱸ ᱠᱟᱱᱟ, ᱢᱮᱱᱠᱷᱟᱱ ᱱᱚᱣᱟ ᱤᱫᱤ ᱠᱟᱛᱮ ᱟᱹᱜᱤᱞ ᱥᱤᱨᱡᱚᱱ ᱨᱮᱱ ᱥᱮ ᱟᱹᱜᱤᱞ ᱥᱤᱨᱡᱚᱱ ᱥᱮ ᱥᱤᱨᱡᱚᱱᱤᱭᱟᱹ ᱡᱟᱦᱟᱸᱭ ᱵᱮᱱᱟᱣ ᱞᱮᱫᱟ ᱥᱮ ᱟᱹᱜᱤᱞ ᱦᱟᱯᱲᱟᱢ ᱠᱚ ᱪᱮᱫ ᱨᱟᱹᱭ ᱠᱚ ᱵᱮᱱᱟᱣ ᱦᱚᱴᱚ ᱞᱮᱫᱟ ᱥᱮ ᱱᱤᱛᱚᱜ ᱚᱠᱛᱮ ᱨᱮ ᱚᱱᱟ ᱨᱟᱹᱭ ᱞᱮᱠᱟᱛᱮ ᱱᱤᱛᱚᱜ ᱪᱮᱫ ᱪᱟᱞᱟᱜ ᱠᱟᱱᱟ᱾ ᱟᱫᱚ ᱛᱮᱦᱮᱧ ᱱᱚᱣᱟ ᱤᱫᱤ ᱠᱟᱛᱮ ᱫᱮᱞᱟ ᱜᱳᱣᱨᱤ ᱢᱩᱨᱢᱩᱣᱟᱜ ᱯᱩᱨᱟᱹ ᱯᱩᱥᱴᱟᱹᱣ ᱤᱧ ᱟᱸᱡᱚᱢ ᱦᱚᱪᱚ ᱵᱚᱱᱟ᱾ ᱩᱱᱤ ᱡᱟᱦᱟᱸ ᱠᱟᱛᱷᱟᱭ ᱨᱚᱲ ᱠᱟᱜ, ᱟᱸᱡᱚᱢ ᱯᱮ᱾ ᱥᱟᱱᱟᱢ ᱠᱚ ᱡᱚᱦᱟᱨ, ᱡᱟᱭ ᱦᱤᱱᱫ᱾ ᱟᱥᱟᱭᱟᱹᱧ ᱡᱚᱛᱚ ᱦᱚᱲ ᱵᱮᱥ ᱜᱮ ᱢᱮᱱᱟᱜ ᱯᱮᱭᱟ ᱟᱨ ᱤᱧ ᱦᱚᱸ ᱢᱚᱴᱟᱢᱩᱴᱤ ᱵᱮᱥ ᱜᱮ ᱢᱤᱱᱟᱹᱧᱟ᱾ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱡᱟᱦᱟᱸ ᱞᱟᱦᱟᱛᱮ ᱵᱷᱤᱰᱤᱭᱳ ᱟᱲᱟᱜ ᱦᱩᱭ ᱞᱮᱱᱟ ᱛᱟᱦᱮᱱᱟ, ᱡᱟᱦᱟᱸ ᱨᱮ ᱱᱟᱦᱟᱜ ᱯᱨᱮᱢᱥᱤᱞᱟ ᱢᱩᱨᱢᱩ ᱫᱤᱫᱤ ᱛᱤᱠᱤᱱ ᱞᱤᱧ ᱥᱟᱯᱳᱨᱴ ᱟᱠᱟᱫ ᱠᱤᱱ ᱛᱟᱦᱮᱱᱟ ᱟᱨ ᱟᱞᱮ ᱚᱲᱟᱜ ᱫᱟᱞᱚᱵ ᱦᱚᱲ ᱵᱟᱠᱚ ᱧᱟᱢᱚᱜ ᱠᱟᱱ ᱛᱟᱦᱮᱱᱟ, ᱚᱱᱟ ᱵᱷᱤᱰᱤᱭᱳ ᱤᱫᱤ ᱠᱟᱛᱮ᱾ ᱛᱚᱵᱮ ᱚᱱᱟ ᱵᱷᱤᱰᱤᱭᱳ ᱨᱮᱫᱚ ᱱᱟᱦᱟᱜ ᱟᱹᱰᱤ ᱞᱮᱠᱟᱱ ᱠᱚᱢᱮᱱᱴᱥ ᱠᱚ ᱧᱟᱢ ᱟᱠᱟᱱᱟ, ᱟᱹᱰᱤ ᱵᱮᱥ, ᱟᱹᱰᱤ ᱵᱟᱹᱲᱤᱡ, ᱠᱤᱪᱷᱩ ᱞᱚᱡᱤᱠᱟᱞ, ᱠᱤᱪᱷᱩ ᱟᱱᱞᱚᱡᱤᱠᱟᱞ, ᱟᱨ ᱢᱤᱫᱴᱮᱡ ᱫᱚ ᱟᱹᱰᱤ ᱦᱮᱴ ᱠᱚᱢᱮᱱᱴ ᱦᱚᱸ ᱧᱟᱢ ᱟᱠᱟᱱᱟ᱾ ᱛᱚᱵᱮ ᱚᱱᱟ ᱠᱚᱢᱮᱱᱴ ᱫᱚ ᱱᱟᱦᱟᱜ ᱵᱷᱤᱰᱤᱭᱳ ᱢᱩᱪᱟᱹᱫ ᱨᱤᱧ ᱢᱮᱱᱥᱚᱱ ᱛᱚᱨᱟ ᱠᱟᱜᱼᱟ᱾ ᱛᱚᱵᱮ ᱢᱤᱫ ᱠᱩᱠᱞᱤ ᱜᱤᱧ ᱫᱚᱦᱚ ᱞᱮᱫ ᱛᱟᱦᱮᱱᱟ ᱡᱮ ᱠᱩᱲᱤ ᱦᱚᱯᱚᱱ ᱚᱲᱟᱜ ᱪᱮᱫᱟᱜ ᱵᱟᱭ ᱫᱟᱞᱚᱵ ᱫᱟᱲᱮᱭᱟᱜᱼᱟ, ᱵᱟᱠᱚ ᱫᱟᱞᱚᱵ ᱫᱟᱲᱮᱭᱟᱜᱼᱟ, ᱟᱨ ᱡᱩᱫᱤ ᱠᱚ ᱫᱟᱞᱚᱵ ᱟᱠᱟᱫ ᱠᱷᱟᱱ ᱪᱮᱫ ᱠᱚ ᱦᱩᱭᱩᱜᱼᱟ ᱥᱮ ᱪᱮᱫ ᱞᱮᱠᱟᱱ ᱯᱤᱲᱟᱹ ᱠᱚ ᱧᱟᱢᱚᱜᱼᱟ᱾ ᱛᱚᱵᱮ ᱵᱟᱵᱟᱨᱮ, ᱪᱮᱫ ᱤᱧ ᱜᱟᱹᱞᱛᱤ ᱠᱮᱫ ᱞᱮᱠᱟᱧ ᱵᱩᱡᱷᱟᱹᱣ ᱠᱮᱜᱼᱟ ᱱᱚᱝᱠᱟᱱ ᱠᱚᱢᱮᱱᱴᱥ᱾ ᱦᱚᱸ, ᱚᱱᱟ ᱵᱷᱤᱰᱤᱭᱳ ᱨᱮ ᱟᱹᱰᱤ ᱦᱚᱲ, ᱡᱟᱹᱥᱛᱤ ᱠᱟᱨᱛᱮ ᱠᱚᱲᱟ ᱦᱚᱲ ᱠᱚ ᱥᱟᱯᱳᱨᱴ ᱟᱠᱟᱫᱤᱧᱟ, ᱟᱨ ᱠᱤᱪᱷᱩ ᱦᱚᱲ ᱫᱚ ᱠᱩᱲᱤ ᱦᱚᱯᱚᱱ ᱪᱮᱫᱟᱜ ᱱᱚᱣᱟ ᱵᱟᱠᱚ ᱠᱟᱹᱢᱤ ᱫᱟᱲᱮᱭᱟᱜᱼᱟ, ᱚᱱᱟ ᱨᱮᱭᱟᱜ ᱟᱠᱚ ᱟᱫᱷᱟᱨ ᱛᱮ ᱟᱹᱰᱤ ᱞᱚᱡᱤᱠᱟᱞ ᱠᱟᱛᱷᱟ ᱦᱚᱸᱠᱚ ᱞᱟᱹᱭ ᱟᱠᱟᱫᱼᱟ᱾ ᱟᱨ ᱠᱤᱪᱷᱩ ᱦᱚᱲ ᱫᱚ ᱱᱩᱱᱟᱹᱜ ᱵᱟᱹᱲᱤᱡ ᱥᱮ ᱵᱮᱠᱟᱨ ᱯᱷᱟᱞᱛᱩ ᱠᱚ ᱠᱚᱢᱮᱱᱴ ᱟᱠᱟᱫᱼᱟ, ᱢᱟᱱᱮ ᱠᱳᱱᱳ ᱞᱚᱡᱤᱠ ᱨᱮᱭᱟᱜ ᱜᱮ ᱵᱟᱝᱜᱮ᱾ ᱩᱱᱠᱩᱣᱟᱜ ᱢᱮᱱ ᱫᱚ ᱠᱩᱲᱤ ᱦᱚᱯᱚᱱ ᱡᱩᱫᱤ ᱱᱚᱝᱠᱟ ᱠᱚ ᱠᱟᱹᱢᱤᱭᱟ, ᱮᱱᱠᱷᱟᱱ ᱦᱟᱯᱲᱟᱢ ᱠᱚ ᱡᱟᱦᱟᱸ ᱥᱟᱹᱜᱟᱹᱭ ᱠᱚ ᱛᱚᱞ ᱟᱠᱟᱫᱼᱟ, ᱟᱭᱳ ᱵᱟᱵᱟ, ᱵᱚᱭᱦᱟ ᱢᱤᱥᱤ, ᱱᱚᱣᱟ ᱠᱚᱦᱚᱸ ᱠᱚ ᱥᱟᱸᱜᱟᱛ ᱟᱠᱚ ᱢᱟ ᱱᱩᱠᱩ ᱦᱚᱸ᱾ ᱟᱨ ᱡᱩᱫᱤ ᱢᱤᱫ ᱠᱩᱲᱤ ᱦᱚᱯᱚᱱᱤᱡ ᱡᱟᱶᱟᱭ ᱜᱩᱡᱩᱜᱼᱟ, ᱮᱱᱠᱷᱟᱱ ᱫᱚ ᱩᱱᱤ ᱫᱚ ᱵᱟᱦᱚᱧᱦᱟᱨ ᱥᱟᱞᱟᱜ ᱦᱚᱸᱭ ᱵᱟᱯᱞᱟ ᱠᱮᱭᱟ᱾ ᱢᱟᱱᱮ ᱱᱩᱱᱟᱹᱜ ᱵᱮᱠᱟᱨ, ᱱᱚᱣᱟ ᱠᱟᱛᱷᱟ ᱫᱚ ᱱᱚᱝᱠᱟ ᱦᱩᱭᱱᱟ, ᱡᱮᱢᱚᱱ ᱢᱤᱫᱴᱮᱡ ᱜᱤᱫᱽᱨᱟᱹᱭ ᱜᱟᱹᱞᱛᱤ ᱠᱟᱹᱢᱤ ᱠᱮᱜᱼᱟ, ᱮᱱᱠᱷᱟᱱ ᱟᱡ ᱟᱭᱳᱭ ᱫᱟᱞ ᱠᱮᱫᱮᱭᱟ, ᱮᱱᱠᱷᱟᱱ ᱩᱱᱤ ᱜᱤᱫᱽᱨᱟᱹ ᱫᱚ ᱟᱡ ᱵᱟᱵᱟ ᱴᱷᱮᱱ ᱨᱟᱜ ᱟᱛᱮᱱ ᱦᱮᱡ ᱮᱱᱛᱮ ᱞᱟᱹᱭ ᱠᱮᱜᱼᱟᱭ ᱡᱮ ᱟᱭᱳᱭ ᱫᱟᱞ ᱠᱤᱫᱤᱧᱟ᱾ ᱮᱱᱠᱷᱟᱱ ᱩᱱᱤ ᱟᱡ ᱵᱟᱵᱟ ᱫᱚ ᱪᱮᱫ ᱮ ᱪᱤᱠᱟᱹᱭᱟ? ᱩᱱᱤ ᱜᱤᱫᱽᱨᱟᱹᱭ ᱵᱩᱡᱷᱟᱹᱣᱮᱭᱟ ᱡᱮ ᱪᱮᱫᱟᱜ ᱠᱚ ᱫᱟᱞ ᱠᱮᱫ ᱢᱮᱭᱟ ᱟᱨ ᱱᱚᱝᱠᱟ ᱜᱟᱹᱞᱛᱤ ᱫᱚ ᱟᱞᱚᱢ ᱠᱟᱹᱢᱤᱭᱟ, ᱥᱮ ᱱᱚᱣᱟᱭ ᱢᱮᱛᱟᱭᱟ ᱡᱮ ᱟᱢ ᱟᱭᱳᱭ ᱫᱟᱞ ᱠᱮᱫ ᱢᱮᱭᱟ, ᱫᱩ ᱛᱚᱵᱮ ᱟᱢ ᱦᱚᱸ ᱫᱟᱞ ᱨᱩᱣᱟᱹᱲᱮᱢ? ᱢᱟᱱᱮ ᱠᱳᱱᱳ ᱞᱚᱡᱤᱠ ᱠᱟᱛᱷᱟ ᱜᱮ ᱵᱟᱝᱜᱮ᱾ ᱟᱨ ᱥᱟᱹᱨᱤ ᱠᱟᱛᱷᱟ ᱫᱚ ᱱᱚᱣᱟ ᱡᱮ ᱟᱯᱮ ᱴᱷᱮᱱ ᱤᱧᱟᱹᱜ ᱠᱩᱠᱞᱤ ᱨᱮᱭᱟᱜ ᱛᱮᱞᱟ ᱜᱮ ᱵᱟᱭ ᱛᱟᱦᱮᱸ ᱠᱟᱱᱟ᱾ ᱟᱨ ᱟᱯᱮᱭᱟᱜ ᱠᱚᱢᱮᱱᱴᱥ ᱧᱮᱞ ᱛᱮᱜᱮ ᱵᱩᱡᱷᱟᱹᱜ ᱠᱟᱱᱟ ᱡᱮ ᱟᱯᱮᱭᱟᱜ ᱱᱚᱡᱚᱨ ᱨᱮᱫᱚ ᱠᱩᱲᱤ ᱦᱚᱯᱚᱱᱟᱜ ᱫᱚ ᱠᱳᱱᱳ ᱵᱷᱮᱞᱤᱭᱩ ᱜᱮ ᱵᱟᱝᱜᱮ᱾ ᱟᱨ ᱱᱚᱝᱠᱟᱱ ᱠᱩᱠᱞᱤ ᱫᱚ ᱠᱚᱲᱟ ᱦᱚᱯᱚᱱ ᱵᱮᱱᱟᱣ ᱟᱠᱟᱫ ᱱᱤᱭᱚᱢ ᱤᱫᱤ ᱠᱟᱛᱮ ᱡᱩᱫᱤ ᱢᱤᱫᱴᱮᱡ ᱠᱩᱲᱤ ᱦᱚᱯᱚᱱ ᱠᱩᱠᱞᱤ ᱦᱚᱸᱭ ᱫᱚᱦᱚᱭᱟ, ᱮᱱᱠᱷᱟᱱ ᱚᱱᱟ ᱫᱚ ᱵᱟᱯᱮ ᱮᱠᱥᱮᱯᱴ ᱫᱟᱲᱮᱭᱟᱜᱼᱟ᱾ ᱥᱟᱰᱮᱱ ᱡᱟᱦᱟᱱᱟᱜ ᱜᱮ ᱢᱚᱱᱮ ᱨᱮ ᱦᱤᱡᱩᱜᱼᱟ, ᱡᱟᱦᱟᱸ ᱜᱮ ᱟᱹᱛᱷᱟᱹᱣᱲᱤ ᱱᱚᱝᱠᱟ ᱯᱮ ᱠᱚᱢᱮᱱᱴ ᱠᱟᱜᱼᱟ᱾ ᱟᱨ ᱟᱹᱰᱤ ᱢᱟᱨᱟᱝ ᱠᱟᱛᱷᱟ ᱡᱮ ᱟᱵᱚ ᱫᱚ ᱠᱟᱞᱪᱟᱨ, ᱠᱟᱥᱴᱚᱢ, ᱴᱨᱮᱰᱤᱥᱚᱱ ᱨᱮ ᱛᱚᱯᱷᱟᱛ ᱵᱟᱵᱚᱱ ᱵᱟᱰᱟᱭᱟ, ᱱᱚᱣᱟ ᱨᱮᱭᱟᱜ ᱢᱟᱱᱮ ᱵᱟᱵᱚᱱ ᱵᱟᱰᱟᱭᱟ᱾ ᱦᱚᱸ, ᱯᱟᱹᱛᱭᱟᱹᱜ ᱠᱟᱱ ᱜᱤᱭᱟᱹᱧ, ᱤᱧ ᱦᱚᱸ ᱥᱚᱢᱟᱡᱽ ᱤᱫᱤ ᱠᱟᱛᱮ ᱫᱚ ᱟᱹᱰᱤ ᱜᱟᱱ ᱜᱮ ᱵᱟᱹᱧ ᱵᱟᱰᱟᱭᱟ᱾ ᱢᱮᱱᱠᱷᱟᱱ ᱡᱟᱦᱟᱸ ᱛᱤᱱᱟᱹᱜ ᱜᱮ ᱛᱮᱦᱮᱧ ᱠᱟᱛᱷᱟᱧ ᱞᱟᱹᱭᱟ, ᱡᱟᱦᱟᱸ ᱛᱤᱱᱟᱹᱜ ᱤᱧ ᱯᱟᱲᱦᱟᱣ ᱟᱠᱟᱫ, ᱚᱱᱟ ᱟᱫᱷᱟᱨ ᱛᱮ ᱞᱚᱡᱤᱠᱟᱞ ᱠᱟᱛᱷᱟ ᱜᱤᱧ ᱞᱟᱹᱭᱟ᱾ ᱡᱮᱢᱚᱱ ᱟᱵᱚᱣᱟᱜ ᱠᱟᱞᱪᱟᱨ, ᱥᱚᱝᱥᱠᱨᱤᱛᱤ, ᱟᱵᱚᱣᱟᱜ ᱥᱚᱝᱥᱠᱨᱤᱛᱤ ᱫᱚ ᱦᱩᱭᱩᱜ ᱠᱟᱱᱟ ᱵᱷᱟᱥᱟ, ᱮᱱᱮᱡ ᱥᱮᱨᱮᱧ, ᱨᱩ ᱨᱟᱦᱟ, ᱦᱚᱨᱚᱜ ᱵᱟᱸᱫᱮ, ᱡᱚᱢ ᱧᱩ, ᱨᱟᱭ ᱨᱤᱛ, ᱯᱟᱨᱟᱵᱽ ᱯᱩᱱᱟᱹᱭ ᱛᱟᱵᱚᱱ᱾ ᱟᱨ ᱴᱨᱮᱰᱤᱥᱚᱱ, ᱡᱟᱦᱟᱸ ᱯᱨᱚᱛᱷᱟ ᱥᱮ ᱯᱚᱨᱚᱢᱯᱚᱨᱟ, ᱱᱚᱣᱟ ᱫᱚ ᱦᱩᱭᱩᱜ ᱠᱟᱱᱟ ᱡᱟᱦᱟᱸᱭ ᱢᱤᱫ ᱦᱚᱲ ᱥᱮ ᱢᱤᱫᱴᱟᱝ ᱥᱚᱢᱟᱡᱽ ᱡᱟᱦᱟᱸ ᱠᱟᱨᱚᱱ ᱛᱮᱜᱮ ᱠᱟᱹᱢᱤ ᱮᱦᱚᱵ ᱠᱮᱜᱼᱟᱭ ᱟᱨ ᱚᱱᱟ ᱫᱚᱠᱚ ᱮᱠᱥᱮᱯᱴ ᱠᱮᱜᱼᱟ, ᱟᱨ ᱚᱱᱟ ᱫᱚ ᱟᱹᱰᱤ ᱯᱤᱲᱦᱤ ᱠᱷᱚᱱ ᱛᱟᱭᱚᱢ ᱛᱮᱫᱚ ᱚᱱᱟ ᱧᱮᱞ ᱛᱮᱠᱚ, ᱚᱱᱟ ᱫᱚ ᱢᱤᱫᱴᱟᱝ, ᱪᱮᱫ ᱵᱚᱱ ᱢᱮᱱᱟ, ᱢᱤᱫᱴᱟᱝ ᱟᱫᱚᱛ ᱦᱚᱸ, ᱟᱫᱚᱛ ᱞᱮᱠᱟ ᱦᱚᱸ ᱵᱮᱱᱟᱣ ᱤᱫᱤᱭᱮᱱᱟ᱾ ᱟᱨ ᱚᱱᱟ ᱫᱚ ᱵᱟᱹᱭ ᱵᱟᱹᱭ ᱛᱮ ᱛᱟᱭᱚᱢ ᱛᱮ ᱯᱚᱨᱚᱢᱯᱚᱨᱟ ᱥᱮ ᱯᱨᱚᱛᱷᱟ ᱵᱮᱱᱟᱣ ᱮᱱᱟ᱾ ᱡᱮᱢᱚᱱ ᱢᱟᱨᱟᱝ ᱦᱚᱲ ᱥᱚᱢᱢᱟᱱ ᱵᱚᱱ ᱮᱢᱟ ᱠᱚᱣᱟ, ᱱᱚᱣᱟ ᱫᱚ ᱟᱵᱚᱣᱟᱜ ᱥᱚᱝᱥᱠᱨᱤᱛᱤ ᱠᱟᱱ ᱛᱟᱵᱚᱱᱟ᱾ ᱟᱨ ᱩᱱᱤ ᱚᱠᱟ ᱞᱮᱠᱟ ᱵᱚᱱ ᱥᱚᱢᱢᱟᱱ ᱵᱚᱱ ᱮᱢᱟᱭ ᱠᱟᱱᱟ, ᱡᱮᱢᱚᱱ ᱞᱚᱴᱟ ᱫᱟᱜ ᱫᱚᱲᱚᱢ ᱠᱟᱛᱮ ᱢᱟᱨᱟᱝ ᱠᱚᱫᱚ ᱜᱚᱰ, ᱦᱩᱰᱤᱧ ᱠᱚᱫᱚ ᱡᱚᱦᱟᱨ, ᱱᱚᱣᱟ ᱫᱚ ᱟᱵᱚᱣᱟᱜ ᱯᱚᱨᱚᱢᱯᱚᱨᱟ ᱥᱮ ᱯᱨᱚᱛᱷᱟ ᱠᱟᱱᱟ᱾ ᱛᱚᱵᱮ ᱟᱹᱰᱤᱜᱟᱱ ᱟᱵᱚᱣᱟᱜ ᱯᱚᱨᱚᱢᱯᱚᱨᱟ ᱦᱚᱸ ᱟᱹᱰᱤ ᱜᱮ ᱱᱟᱯᱟᱭᱟ᱾ ᱟᱨ ᱡᱩᱫᱤ ᱟᱵᱚ ᱵᱟᱰᱟᱭ ᱥᱟᱱᱟ ᱵᱚᱱᱟ ᱡᱮ ᱱᱚᱝᱠᱟᱱ ᱯᱚᱨᱚᱢᱯᱚᱨᱟ ᱥᱮ ᱯᱨᱚᱛᱷᱟ ᱫᱚ ᱚᱠᱚᱭ ᱟᱨ ᱪᱮᱫ ᱞᱟᱹᱜᱤᱫ ᱠᱚ ᱮᱦᱚᱵ ᱞᱮᱫᱼᱟ, ᱱᱚᱣᱟ ᱫᱚ ᱚᱠᱚᱭ ᱦᱚᱸ ᱵᱟᱵᱚᱱ ᱞᱟᱹᱭ ᱠᱮᱭᱟ ᱥᱮ ᱚᱠᱟ ᱫᱷᱚᱨᱚᱢ ᱯᱩᱛᱷᱤ ᱨᱮᱦᱚᱸ ᱵᱟᱵᱚᱱ ᱧᱟᱢᱟ᱾ ᱛᱚᱵᱮ ᱡᱟᱦᱟᱸ ᱛᱤᱱᱟᱹᱜ ᱜᱮ ᱟᱵᱚᱣᱟᱜ ᱯᱚᱨᱚᱢᱯᱚᱨᱟ ᱢᱮᱱᱟᱜᱼᱟ, ᱦᱩᱭ ᱫᱟᱲᱮᱭᱟᱜᱼᱟ ᱟᱹᱰᱤ ᱯᱤᱲᱦᱤ ᱠᱷᱚᱱ ᱦᱮᱡ ᱟᱠᱟᱱᱟ, ᱮᱱᱠᱷᱟᱱ ᱫᱚ ᱟᱹᱰᱤ ᱜᱮ ᱢᱟᱨᱮᱱᱟ, ᱢᱮᱱᱠᱷᱟᱱ ᱫᱚ ᱡᱚᱛᱚ ᱢᱟᱨᱮ ᱯᱚᱨᱚᱢᱯᱚᱨᱟ ᱥᱟᱱᱟᱢ ᱦᱚᱲ ᱠᱚ ᱞᱟᱹᱜᱤᱫ ᱵᱮᱥᱚᱜᱚᱜᱼᱟ, ᱚᱱᱟ ᱫᱚ ᱛᱤᱥ ᱦᱚᱸ ᱵᱟᱝ ᱦᱩᱭ ᱠᱮᱭᱟ᱾ ᱡᱮᱢᱚᱱ ᱟᱵᱚ ᱥᱚᱢᱟᱡᱽ ᱨᱮ ᱢᱤᱫᱴᱟᱝ ᱯᱨᱚᱛᱷᱟ ᱢᱮᱱᱟᱜᱼᱟ, ᱦᱩᱭ ᱫᱟᱲᱮᱭᱟᱜᱼᱟ ᱵᱟᱝ ᱠᱟᱱ ᱨᱮᱦᱚᱸ ᱟᱵᱚ ᱥᱚᱢᱟᱡᱽ ᱨᱮ ᱚᱱᱟ ᱮᱠᱥᱮᱯᱴᱮᱱᱥ ᱢᱮᱱᱟᱜᱼᱟ, ᱮᱠᱥᱮᱯᱴ ᱜᱮ ᱢᱮᱱᱟᱜᱼᱟ᱾ ᱡᱮᱢᱚᱱ ᱵᱟᱹᱦᱩ ᱵᱤᱵᱟᱦ ᱯᱨᱚᱛᱷᱟ, ᱟᱵᱚ ᱥᱚᱢᱟᱡᱽ ᱨᱮ ᱢᱤᱫ ᱠᱚᱲᱟ ᱦᱚᱯᱚᱱ ᱵᱟᱹᱦᱩ ᱛᱟᱦᱮᱱ ᱛᱩᱞᱩᱡ ᱟᱨᱦᱚᱸᱭ ᱵᱟᱯᱞᱟ ᱫᱟᱲᱮᱭᱟᱜᱼᱟ᱾ ᱛᱚᱵᱮ ᱱᱟᱜᱟᱢ ᱦᱤᱥᱟᱹᱵ ᱛᱮ ᱧᱮᱞ ᱞᱮᱠᱷᱟᱱ ᱫᱚ ᱦᱩᱭ ᱫᱟᱲᱮᱭᱟᱜᱼᱟ ᱵᱚᱝᱥᱚ ᱵᱟᱲᱦᱟᱣ ᱞᱟᱹᱜᱤᱫ ᱠᱚ ᱵᱟᱯᱞᱟ ᱞᱮᱱ ᱜᱮᱭᱟ᱾ ᱛᱚᱵᱮ ᱤᱱᱟᱹ ᱯᱚᱨᱮ ᱢᱟ ᱠᱚᱲᱟ ᱦᱚᱯᱚᱱ ᱱᱚᱣᱟ ᱚᱫᱷᱤᱠᱟᱨ ᱞᱮᱠᱟ ᱠᱚ ᱢᱚᱱᱮ ᱠᱮᱜᱼᱟ ᱟᱨ ᱵᱟᱹᱦᱩ ᱜᱤᱫᱽᱨᱟᱹ ᱛᱟᱦᱮᱱ ᱛᱩᱞᱩᱡ ᱦᱚᱸ ᱟᱹᱰᱤ ᱜᱟᱱ ᱠᱚ ᱵᱟᱯᱞᱟᱜ ᱠᱟᱱᱟ, ᱯᱮᱭᱟ ᱯᱩᱱᱭᱟᱹ ᱢᱚᱬᱮ ᱜᱚᱴᱟᱝ ᱠᱚ ᱵᱟᱯᱞᱟᱜ ᱠᱟᱱ ᱜᱮᱭᱟ᱾ ᱟᱨ ᱱᱚᱣᱟ ᱯᱨᱚᱛᱷᱟ ᱤᱫᱤ ᱠᱟᱛᱮ ᱟᱹᱰᱤ ᱜᱟᱱ ᱠᱩᱲᱤ ᱦᱚᱯᱚᱱ ᱥᱟᱶᱛᱮ ᱤᱧ ᱦᱚᱸ ᱡᱤᱵᱚᱱ ᱠᱚ ᱵᱚᱨᱵᱟᱫ ᱟᱠᱟᱱ ᱜᱮᱭᱟ᱾ ᱛᱚᱵᱮ ᱡᱟᱹᱥᱛᱤ ᱵᱟᱹᱧ ᱢᱮᱱᱟ ᱱᱚᱣᱟ ᱤᱫᱤ ᱠᱟᱛᱮ᱾ ᱟᱨ ᱤᱧᱟᱹᱜ ᱢᱮᱱ ᱫᱚ ᱠᱚᱲᱟ ᱦᱩᱭᱩᱜ ᱪᱟᱦᱮ ᱠᱩᱲᱤ ᱦᱩᱭᱩᱜ, ᱵᱟᱹᱦᱩ ᱛᱟᱦᱮᱱ ᱛᱩᱞᱩᱡ, ᱡᱟᱶᱟᱭ ᱛᱟᱦᱮᱱ ᱛᱩᱞᱩᱡ ᱫᱚ ᱮᱠᱥᱴᱨᱟ ᱢᱮᱨᱤᱴᱟᱞ ᱟᱯᱷᱮᱭᱟᱨ ᱫᱚ ᱟᱹᱰᱤ ᱜᱮ ᱠᱷᱟᱨᱟᱯ ᱡᱤᱱᱤᱥ ᱠᱟᱱᱟ᱾ ᱟᱨ ᱱᱚᱝᱠᱟᱱ ᱯᱨᱚᱛᱷᱟ ᱫᱚ ᱮᱠᱟᱞ ᱛᱮ ᱵᱚᱱᱫᱚᱜ ᱜᱮ ᱫᱚᱨᱠᱟᱨ ᱠᱟᱱᱟ᱾ ᱟᱨ ᱚᱱᱠᱟ ᱜᱮ ᱟᱨᱦᱚᱸ ᱟᱹᱰᱤ ᱜᱟᱱ ᱯᱨᱚᱛᱷᱟ ᱛᱟᱵᱚᱱ ᱢᱮᱱᱟᱜᱼᱟ, ᱡᱟᱦᱟᱸ ᱥᱚᱢᱚᱭ ᱦᱤᱥᱟᱹᱵ ᱛᱮ ᱥᱩᱫᱷᱟᱹᱨ ᱟᱨ ᱵᱚᱫᱚᱞ ᱦᱚᱸ ᱫᱚᱨᱠᱟᱨ ᱠᱟᱱ ᱜᱮᱭᱟ᱾ ᱟᱨ ᱟᱵᱚ ᱥᱚᱢᱟᱡᱽ ᱨᱮᱦᱚᱸ ᱟᱹᱰᱤ ᱜᱟᱱ ᱯᱨᱚᱛᱷᱟ ᱱᱚᱝᱠᱟᱱ ᱢᱮᱱᱟᱜᱼᱟ, ᱡᱟᱦᱟᱸ ᱥᱚᱢᱚᱭ ᱦᱤᱥᱟᱹᱵ ᱛᱮ ᱵᱚᱫᱚᱞ ᱟᱠᱟᱱ ᱜᱮᱭᱟ ᱟᱨ ᱪᱮᱫ ᱦᱚᱸ ᱮᱴᱠᱮᱴᱚᱬᱮ ᱵᱟᱭ ᱦᱩᱭ ᱟᱠᱟᱱᱟ᱾ ᱟᱨ ᱟᱹᱰᱤ ᱜᱟᱱ ᱯᱨᱚᱛᱷᱟ ᱫᱚ ᱟᱹᱰᱤ ᱜᱮ ᱛᱟᱵᱚᱱ ᱱᱟᱯᱟᱭᱟ, ᱚᱱᱟ ᱠᱚᱫᱚ ᱵᱟᱝ ᱜᱮ ᱵᱚᱱᱫᱚᱜ ᱫᱚᱨᱠᱟᱨ ᱠᱟᱱᱟ᱾ ᱟᱨ ᱚᱱᱠᱟᱱ ᱯᱨᱚᱛᱷᱟ ᱡᱟᱦᱟᱸᱭ ᱛᱮ ᱦᱚᱲ ᱠᱚᱥᱴᱚ ᱥᱮ ᱫᱩᱠ ᱥᱮ ᱚᱠᱚᱭᱟᱜ ᱠᱷᱚᱛᱤ ᱵᱟᱭ ᱦᱩᱭᱩᱜ ᱠᱟᱱᱟ, ᱚᱱᱠᱟᱱ ᱯᱨᱚᱛᱷᱟ ᱫᱚ ᱵᱟᱝ ᱵᱚᱱᱫᱚᱜ ᱫᱚᱨᱠᱟᱨ᱾ ᱟᱨ ᱡᱩᱫᱤ ᱦᱩᱭᱩᱜ ᱠᱟᱱ ᱠᱷᱟᱱ ᱫᱚ ᱵᱚᱫᱚᱞ ᱟᱨ ᱥᱩᱫᱷᱟᱹᱨ ᱦᱚᱸ ᱫᱚᱨᱠᱟᱨ ᱠᱟᱱ ᱜᱮᱭᱟ᱾ ᱛᱚᱵᱮ ᱛᱮᱦᱮᱧ ᱡᱟᱦᱟᱱᱟᱜ ᱵᱷᱤᱰᱤᱭᱳ ᱡᱟᱦᱟᱸ ᱠᱚᱱᱴᱨᱳᱵᱷᱟᱨᱥᱤ ᱦᱩᱭᱮᱱᱟ, ᱚᱱᱟ ᱪᱮᱫᱟᱜ ᱮᱦᱚᱵ ᱮᱱᱟ, ᱪᱮᱫᱟᱜ ᱠᱩᱲᱤ ᱦᱚᱯᱚᱱ ᱱᱚᱝᱠᱟ ᱠᱟᱹᱢᱤ ᱞᱟᱹᱜᱤᱫ ᱮ ᱵᱟᱫᱽᱫᱷᱚᱭᱮᱱᱟ ᱥᱮ ᱩᱭᱦᱟᱹᱨ ᱞᱟᱹᱜᱤᱫ ᱮ ᱵᱟᱫᱽᱫᱷᱚᱭᱮᱱᱟ, ᱚᱱᱟ ᱫᱚ ᱤᱧᱟᱹᱜ ᱵᱷᱤᱰᱤᱭᱳ ᱨᱮ ᱢᱤᱫ ᱵᱟᱨ ᱦᱚᱲ ᱪᱷᱟᱰᱟ ᱠᱟᱛᱮ ᱟᱨ ᱚᱠᱚᱭ ᱦᱚᱸ ᱵᱟᱵᱚᱱ ᱢᱮᱱ ᱞᱮᱫᱼᱟ ᱛᱟᱦᱮᱱᱟ᱾ ᱛᱚᱵᱮ ᱤᱧᱟᱹᱜ ᱵᱷᱤᱰᱤᱭᱳ ᱨᱮᱢᱟ ᱡᱟᱦᱟᱸ ᱠᱩᱠᱞᱤᱧ ᱫᱚᱦᱚ ᱞᱮᱫᱼᱟ, ᱚᱱᱟ ᱨᱮᱭᱟᱜ ᱵᱩᱴᱟᱹ ᱥᱟᱺᱦᱤᱡ ᱛᱮᱞᱟ ᱢᱟ ᱵᱟᱹᱧ ᱧᱟᱢ ᱞᱮᱫ ᱛᱮ ᱱᱤᱡᱮ ᱛᱮᱜᱮ ᱩᱭᱦᱟᱹᱨ ᱦᱩᱭᱩᱜ ᱠᱟᱱᱟ ᱡᱮ ᱦᱩᱭ ᱫᱟᱲᱮᱭᱟᱜᱼᱟ ᱡᱚᱠᱷᱚᱱ ᱥᱮᱫᱟᱭ ᱟᱵᱚᱨᱮᱱ ᱦᱟᱯᱲᱟᱢ ᱠᱚ ᱟᱵᱚ ᱥᱚᱢᱟᱡᱽ ᱨᱮ ᱱᱤᱭᱚᱢ ᱠᱚ ᱛᱚᱞᱮᱫ ᱛᱟᱦᱮᱱᱟ, ᱮᱱᱠᱷᱟᱱ ᱠᱚᱲᱟ ᱦᱚᱯᱚᱱ ᱠᱩᱲᱤ ᱦᱚᱯᱚᱱ ᱦᱚᱲᱢᱚ ᱫᱟᱲᱮ ᱦᱤᱥᱟᱹᱵ ᱛᱮ ᱠᱟᱹᱢᱤ ᱠᱚ ᱦᱟᱹᱴᱤᱧᱮᱫ ᱛᱟᱦᱮᱱᱟ᱾ ᱟᱸᱴ ᱠᱟᱹᱢᱤ ᱫᱚ ᱠᱚᱲᱟ ᱦᱚᱯᱚᱱ, ᱟᱞᱜᱟ ᱠᱟᱹᱢᱤ ᱫᱚ ᱠᱩᱲᱤ ᱦᱚᱯᱚᱱ, ᱡᱮᱢᱚᱱ ᱚᱲᱟᱜ ᱨᱮᱭᱟᱜ ᱡᱚᱜ ᱨᱟᱪᱟ, ᱤᱥᱤᱱ ᱵᱟᱥᱟᱝ ᱫᱚ ᱠᱩᱲᱤ ᱦᱚᱯᱚᱱ, ᱟᱨ ᱠᱚᱲᱟ ᱠᱚᱫᱚ ᱚᱲᱟᱜ ᱫᱟᱞᱚᱵ, ᱥᱤᱭᱳᱜ ᱟᱨ ᱦᱚᱸ ᱮᱢᱟᱱ ᱛᱮᱭᱟᱜ ᱟᱸᱴ ᱠᱟᱹᱢᱤ ᱠᱚ᱾ ᱟᱨ ᱱᱚᱣᱟ ᱦᱚᱸ ᱦᱩᱭ ᱫᱟᱲᱮᱭᱟᱜᱼᱟ ᱡᱮ ᱥᱮᱫᱟᱭ ᱫᱚ ᱦᱚᱨᱚᱜ ᱵᱟᱸᱫᱮ ᱨᱮᱭᱟᱜ ᱚᱵᱷᱟᱵᱽ ᱦᱚᱸ ᱛᱟᱦᱮᱸ ᱠᱟᱱᱟ, ᱮᱱᱠᱷᱟᱱ ᱢᱤᱫ ᱠᱩᱲᱤ ᱦᱚᱯᱚᱱ ᱥᱟᱹᱲᱤ ᱵᱟᱸᱫᱮ ᱠᱟᱛᱮ ᱥᱟᱹᱲᱤᱢ ᱪᱮᱛᱟᱱᱮ ᱫᱮᱡᱚᱜᱼᱟ, ᱱᱚᱣᱟ ᱫᱚ ᱚᱠᱟ ᱛᱮᱦᱚᱸ ᱵᱟᱭ ᱥᱚᱵᱷᱟᱜ ᱠᱟᱱ ᱛᱟᱦᱮᱱᱟ᱾ ᱚᱱᱟ ᱪᱤᱠᱟᱹ ᱦᱚᱸ ᱯᱟᱞᱮᱱ ᱚᱲᱟᱜ ᱫᱚ ᱠᱚᱲᱟ ᱦᱚᱯᱚᱱ ᱜᱮᱠᱚ ᱫᱟᱞᱚᱵᱮᱫ ᱛᱟᱦᱮᱱᱟ᱾ ᱡᱮᱢᱚᱱ ᱠᱚᱲᱟ ᱦᱚᱯᱚᱱ ᱫᱚ ᱢᱟᱹᱫᱟᱹᱲᱤᱭᱟᱹ, ᱠᱩᱲᱤ ᱫᱚ ᱱᱟᱪᱚᱱᱤᱭᱟᱹ᱾ ᱟᱨ ᱪᱮᱫᱟᱜ ᱥᱮ ᱛᱩᱢᱫᱟᱜ ᱴᱟᱢᱟᱠ ᱜᱚᱜ ᱠᱟᱛᱮ ᱟᱹᱰᱤ ᱜᱷᱟᱹᱲᱤᱡ ᱨᱩ ᱦᱚᱸ ᱟᱞᱜᱟ ᱠᱟᱹᱢᱤ ᱫᱚ ᱵᱟᱭ ᱛᱟᱦᱮᱸ ᱠᱟᱱᱟ᱾ ᱛᱚᱵᱮ ᱱᱮᱛᱟᱨ ᱫᱚ ᱠᱩᱲᱤ ᱦᱚᱯᱚᱱ ᱦᱚᱸ ᱛᱩᱢᱫᱟᱜ ᱴᱟᱢᱟᱠ ᱠᱚ ᱨᱩᱭᱮᱫ ᱜᱮᱭᱟ᱾ ᱟᱨ ᱱᱤᱭᱚᱢ ᱡᱟᱦᱟᱸ ᱱᱟᱦᱟᱜ ᱠᱚ ᱛᱚᱞ ᱟᱠᱟᱫᱼᱟ, ᱛᱚᱞ ᱞᱮᱫ ᱛᱟᱦᱮᱱᱟ, ᱚᱱᱟ ᱦᱚᱸ ᱟᱹᱰᱤ ᱜᱮ ᱫᱚᱨᱠᱟᱨ ᱛᱟᱦᱮᱸ ᱠᱟᱱᱟ᱾ ᱪᱮᱫᱟᱜ ᱥᱮ ᱚᱱᱟ ᱤᱫᱤ ᱠᱟᱛᱮ ᱟᱵᱚ ᱥᱚᱢᱟᱡᱽ ᱨᱮ ᱥᱚᱱᱛᱩᱞᱚᱱ ᱵᱮᱱᱟᱣ ᱛᱟᱦᱮᱸ ᱠᱟᱱᱟ᱾ ᱡᱮᱢᱚᱱ ᱢᱤᱫ ᱚᱲᱟᱜ ᱨᱮ ᱵᱟᱨ ᱠᱚᱲᱟ ᱵᱚᱭᱦᱟ ᱟᱨ ᱩᱱᱠᱤᱱ ᱨᱮᱱ ᱵᱟᱱᱟᱨ ᱵᱟᱹᱦᱩ, ᱮᱱᱠᱷᱟᱱ ᱵᱟᱱᱟ ᱦᱚᱲ ᱟᱹᱠᱤᱱᱟᱜ ᱠᱟᱹᱢᱤ ᱠᱤᱱ ᱦᱟᱹᱴᱤᱧ ᱠᱟᱜᱼᱟ᱾ ᱟᱨ ᱡᱩᱫᱤ ᱟᱹᱠᱤᱱ ᱵᱟᱱᱟ ᱦᱚᱲ ᱟᱹᱠᱤᱱᱟᱜ ᱠᱟᱹᱢᱤ ᱡᱤᱢᱢᱮᱫᱟᱨᱤ ᱛᱮᱠᱤᱱ ᱠᱟᱹᱢᱤᱭᱟ, ᱮᱱᱠᱷᱟᱱ ᱚᱱᱟ ᱚᱲᱟᱜ ᱫᱚ ᱟᱹᱰᱤ ᱥᱚᱱᱛᱩᱞᱤᱛ ᱨᱮ ᱛᱟᱦᱮᱱᱟ ᱟᱨ ᱚᱱᱟ ᱚᱲᱟᱜ ᱨᱮᱫᱚ ᱛᱤᱥ ᱦᱚᱸ ᱱᱮᱭᱟᱣ ᱨᱚᱯᱚᱲ ᱵᱟᱭ ᱨᱟᱠᱟᱵᱼᱟ᱾ ᱟᱨ ᱡᱩᱫᱤ ᱢᱤᱫ ᱦᱚᱲ ᱦᱚᱸ ᱟᱡᱟᱜ ᱠᱟᱹᱢᱤ ᱵᱮᱥᱛᱮ ᱵᱟᱭ ᱠᱟᱹᱢᱤ ᱞᱮᱜᱼᱟ, ᱡᱤᱢᱢᱮᱫᱟᱨᱤ ᱛᱟᱭ ᱵᱟᱭ ᱱᱤᱵᱷᱟᱹᱣ ᱞᱮᱜᱼᱟ, ᱮᱱᱠᱷᱟᱱ ᱚᱱᱟ ᱚᱲᱟᱜ ᱨᱮᱫᱚ ᱱᱮᱭᱟᱣ ᱨᱚᱯᱚᱲ ᱮᱦᱚᱵᱚᱜ ᱜᱮᱭᱟ᱾ ᱟᱨ ᱛᱮᱦᱮᱧ ᱟᱵᱚ ᱥᱚᱢᱟᱡᱽ ᱨᱮᱦᱚᱸ ᱚᱱᱠᱟ ᱜᱮ ᱪᱟᱹᱞᱩ ᱟᱠᱟᱱᱟ᱾ ᱡᱩᱫᱤ ᱦᱩᱱᱟᱹᱝ ᱠᱚᱲᱟ ᱦᱚᱯᱚᱱ ᱟᱠᱚᱣᱟᱜ ᱡᱟᱦᱟᱸ ᱦᱟᱹᱴᱤᱧ ᱠᱟᱹᱢᱤ ᱵᱮᱥ ᱛᱮᱠᱚ ᱠᱟᱹᱢᱤᱭᱟ, ᱡᱟᱦᱟᱸ ᱠᱟᱨᱚᱱ ᱛᱮᱜᱮ ᱵᱟᱠᱚ ᱠᱟᱹᱢᱤ ᱠᱟᱱ, ᱛᱚᱵᱮ ᱦᱩᱱᱟᱹᱝ ᱠᱩᱲᱤ ᱦᱚᱯᱚᱱ ᱱᱚᱝᱠᱟ ᱩᱭᱦᱟᱹᱨ ᱥᱮ ᱱᱚᱝᱠᱟ ᱠᱟᱹᱢᱤ ᱨᱮᱭᱟᱜ ᱫᱚ ᱵᱟᱝ ᱠᱚ ᱵᱟᱫᱽᱫᱷᱚ ᱠᱚᱜᱼᱟ, ᱵᱟᱝ ᱠᱚ ᱩᱭᱦᱟᱹᱨ ᱠᱚᱜᱼᱟ᱾ ᱛᱮᱦᱮᱧ ᱟᱵᱚ ᱥᱚᱢᱟᱡᱽ ᱨᱮ ᱛᱤᱱᱟᱹᱜ ᱦᱚᱲ, ᱛᱤᱱᱟᱹᱜ ᱠᱚᱲᱟ ᱦᱚᱯᱚᱱ ᱚᱲᱟᱜ ᱫᱟᱞᱚᱵ, ᱥᱤᱭᱳᱜ ᱥᱮ ᱛᱩᱢᱫᱟᱜ ᱴᱟᱢᱟᱠ ᱨᱩ ᱜᱮᱠᱚ ᱵᱟᱰᱟᱭᱟ? ᱟᱹᱰᱤ ᱠᱚᱢ ᱦᱚᱲ᱾ ᱪᱮᱫᱟᱜ ᱥᱮ ᱠᱚᱲᱟ ᱦᱚᱯᱚᱱ ᱯᱩᱭᱥᱟᱹ ᱴᱟᱠᱟ ᱠᱟᱢᱟᱣ ᱠᱷᱟᱹᱛᱤᱨ ᱵᱟᱦᱨᱮ ᱠᱚ ᱪᱟᱞᱟᱜ ᱠᱟᱱᱟ, ᱟᱨ ᱡᱟᱦᱟᱸ ᱛᱤᱱᱟᱹᱜ ᱟᱹᱛᱩ ᱨᱮ ᱢᱮᱱᱟᱜ ᱠᱚᱣᱟ ᱩᱱᱠᱩ ᱢᱟ ᱭᱟ ᱛᱚ ᱵᱟᱝ ᱠᱚ ᱵᱟᱰᱟᱭᱟ, ᱭᱟ ᱛᱚ ᱵᱟᱝ ᱠᱟᱹᱢᱤ ᱥᱟᱱᱟᱭᱮᱫ ᱠᱚᱣᱟ, ᱟᱨ ᱵᱟᱝᱠᱷᱟᱱ ᱠᱚ ᱧᱩ ᱵᱩᱞ ᱛᱚᱦᱮᱞ ᱠᱚᱜ ᱠᱟᱱᱟ᱾ ᱟᱨ ᱟᱹᱰᱤ ᱢᱟᱨᱟᱝ ᱠᱟᱛᱷᱟ, ᱟᱵᱚᱣᱟᱜ ᱡᱟᱦᱟᱸ ᱥᱟᱢᱟᱡᱤᱠ ᱱᱮᱭᱟᱭ ᱵᱮᱵᱚᱥᱛᱷᱟ ᱢᱮᱱᱟᱜᱼᱟ, ᱱᱚᱣᱟ ᱦᱚᱸ ᱟᱹᱰᱤ ᱜᱟᱱ ᱡᱟᱭᱜᱟ ᱨᱮᱫᱚ ᱵᱮᱥ ᱛᱮ ᱵᱟᱠᱚ ᱠᱟᱹᱢᱤ ᱠᱟᱱᱟ᱾ ᱡᱮᱢᱚᱱ ᱯᱩᱭᱥᱟᱹ ᱴᱟᱠᱟ ᱦᱚᱲᱟᱱ ᱞᱟᱹᱜᱤᱫ ᱫᱚ ᱢᱤᱫ ᱨᱚᱠᱚᱢ ᱱᱮᱭᱟᱭ ᱟᱨ ᱨᱮᱸᱜᱮᱡ ᱦᱚᱲ ᱞᱟᱹᱜᱤᱫ ᱫᱚ ᱢᱤᱫ ᱨᱚᱠᱚᱢ ᱱᱮᱭᱟᱭ᱾ ᱟᱨ ᱦᱩᱭ ᱫᱟᱲᱮᱭᱟᱜᱼᱟ ᱡᱟᱦᱟᱸ ᱵᱟᱝ ᱡᱟᱦᱟᱸ ᱟᱵᱚᱣᱟᱜ ᱥᱟᱢᱟᱡᱤᱠ ᱵᱮᱵᱚᱥᱛᱷᱟ ᱨᱮᱦᱚᱸ ᱯᱚᱞᱤᱴᱤᱠᱥ ᱵᱚᱞᱚ ᱤᱫᱤᱜ ᱠᱟᱱᱟ, ᱛᱚᱵᱮ ᱚᱱᱟ ᱠᱚᱦᱚᱸ ᱡᱟᱹᱥᱛᱤ ᱫᱚ ᱵᱟᱹᱧ ᱢᱮᱱᱟ᱾ ᱛᱮᱦᱮᱧ ᱟᱹᱰᱤ ᱦᱚᱲ ᱯᱮ ᱢᱮᱱᱮᱜᱼᱟ ᱡᱮ ᱟᱞᱮ ᱞᱮᱠᱟᱱ ᱠᱩᱲᱤ ᱠᱷᱟᱹᱛᱤᱨ ᱛᱮ ᱥᱚᱢᱟᱡᱽ ᱵᱮᱨᱵᱟᱫᱚᱜ ᱠᱟᱱᱟ, ᱪᱮᱫᱟᱜ ᱥᱮ ᱟᱞᱮ ᱫᱚ ᱱᱚᱝᱠᱟᱱ ᱠᱩᱠᱞᱤ ᱞᱮ ᱫᱚᱦᱚᱭᱮᱜᱼᱟ ᱟᱨ ᱠᱚᱲᱟ ᱠᱩᱲᱤ ᱥᱚᱢᱟᱱᱛᱟ ᱚᱫᱷᱤᱠᱟᱨ ᱨᱮᱭᱟᱜ ᱞᱮ ᱠᱟᱛᱷᱟᱜ ᱠᱟᱱᱟ᱾ ᱪᱮᱫ ᱥᱟᱹᱨᱤᱜᱮ ᱱᱚᱣᱟ ᱤᱫᱤ ᱠᱟᱛᱮ ᱜᱮ ᱥᱚᱢᱟᱡᱽ ᱫᱚ ᱵᱮᱨᱵᱟᱫᱚᱜ ᱠᱟᱱᱟ? ᱛᱮᱦᱮᱧ ᱟᱵᱚᱣᱟᱜ ᱛᱤᱱᱟᱹᱜ ᱱᱟᱯᱟᱭ ᱮᱱᱮᱡ ᱥᱮᱨᱮᱧ ᱛᱟᱵᱚᱱ ᱢᱮᱱᱟᱜᱼᱟ, ᱵᱟᱦᱟ, ᱥᱚᱦᱨᱟᱭ, ᱫᱚᱝ, ᱞᱟᱜᱽᱲᱮ, ᱱᱚᱣᱟ ᱠᱚ ᱵᱟᱫ ᱠᱟᱛᱮ ᱰᱤᱡᱮ ᱞᱟᱜᱽᱲᱮ ᱮᱦᱚᱵ ᱮᱱᱟ᱾ ᱪᱮᱫ ᱱᱚᱣᱟᱛᱮ ᱥᱚᱢᱟᱡᱽ ᱵᱟᱭ ᱠᱷᱟᱨᱟᱯᱚᱜ ᱠᱟᱱᱟ? ᱟᱹᱰᱤ ᱦᱚᱲ ᱡᱟᱦᱮᱨ ᱨᱮ ᱵᱟᱝ ᱵᱚᱸᱜᱟ ᱵᱩᱨᱩ ᱠᱟᱛᱮ ᱢᱚᱱᱫᱤᱨ ᱨᱮᱠᱚ ᱵᱚᱸᱜᱟ ᱵᱩᱨᱩᱭᱮᱫᱼᱟ᱾ ᱪᱮᱫ ᱱᱚᱣᱟᱛᱮ ᱥᱚᱢᱟᱡᱽ ᱵᱟᱭ ᱠᱷᱟᱨᱟᱯᱚᱜ ᱠᱟᱱᱟ? ᱛᱮᱦᱮᱧ ᱡᱟᱦᱟᱸ ᱦᱟᱺᱰᱤ ᱟᱵᱚ ᱦᱟᱯᱲᱟᱢ ᱠᱚ ᱥᱮ ᱵᱚᱸᱜᱟ ᱵᱩᱨᱩ ᱪᱚᱰᱚᱨ ᱞᱟᱹᱜᱤᱫ ᱵᱚᱱ ᱫᱚᱦᱚᱭᱮᱫ ᱛᱟᱦᱮᱱ, ᱚᱱᱟ ᱦᱟᱺᱰᱤ ᱟᱭᱳ ᱦᱚᱲ ᱠᱚ ᱦᱟᱴ ᱯᱟᱛᱟ ᱨᱮᱠᱚ ᱟᱹᱠᱷᱨᱤᱧᱮᱫᱼᱟ᱾ ᱪᱮᱫᱟᱜ? ᱪᱮᱫᱟᱜ ᱥᱮ ᱠᱚᱲᱟ ᱦᱚᱯᱚᱱ ᱢᱟ ᱱᱤᱡᱮᱭᱟᱜ ᱡᱤᱢᱢᱮᱫᱟᱨᱤ ᱵᱟᱝ ᱩᱭᱦᱟᱹᱨ ᱠᱟᱛᱮ ᱠᱚ ᱧᱩ ᱵᱩᱞ ᱠᱚᱜ ᱠᱟᱱᱟ᱾ ᱪᱮᱫ ᱱᱚᱣᱟᱛᱮ ᱥᱚᱢᱟᱡᱽ ᱵᱟᱭ ᱠᱷᱟᱨᱟᱯᱚᱜ ᱠᱟᱱᱟ? ᱟᱹᱰᱤᱜᱟᱱ ᱡᱟᱭᱜᱟ ᱨᱮ ᱡᱟᱦᱮᱨ ᱥᱟᱹᱲᱤᱢ ᱫᱚᱠᱚ ᱰᱷᱟᱹᱞᱟᱹᱭᱮᱫᱼᱟ, ᱮᱱᱠᱷᱟᱱ ᱱᱚᱣᱟᱛᱮ ᱪᱮᱫ ᱵᱚᱸᱜᱟ ᱵᱩᱨᱩ ᱥᱮ ᱥᱚᱢᱟᱡᱽ ᱵᱟᱭ ᱠᱷᱟᱨᱟᱯᱚᱜ ᱠᱟᱱᱟ? ᱛᱮᱦᱮᱧ ᱤᱧ ᱯᱮᱭᱟ ᱤᱱᱥᱤᱰᱮᱱᱴ ᱤᱧ ᱞᱟᱹᱭ ᱟᱯᱮᱭᱟ, ᱡᱟᱦᱟᱸ ᱫᱚ ᱱᱟᱦᱟᱜ ᱤᱧ ᱱᱤᱡᱮᱧ ᱵᱟᱰᱟᱭ ᱟᱠᱟᱫᱼᱟ ᱟᱨ ᱥᱟᱹᱨᱤ ᱩᱛᱟᱹᱨᱟᱜ ᱤᱱᱥᱤᱰᱮᱱᱴ ᱠᱟᱱ ᱜᱮᱭᱟ, ᱜᱷᱚᱴᱚᱱᱟ ᱠᱟᱱ ᱜᱮᱭᱟ᱾ ᱡᱮᱢᱚᱱ ᱢᱤᱫ ᱫᱚ ᱱᱟᱦᱟᱜ ᱦᱩᱭᱩᱜ ᱠᱟᱱᱟ ᱱᱟᱜᱤ ᱢᱩᱨᱢᱩ ᱛᱤᱠᱤᱱ, ᱟᱹᱠᱤᱱᱤᱡ ᱟᱠᱚ ᱚᱲᱟᱜ ᱨᱮ ᱱᱟᱦᱟᱜ ᱟᱹᱠᱤᱱᱤᱡ ᱟᱭᱳ ᱡᱚᱠᱷᱚᱱᱮ ᱵᱚᱸᱜᱟ ᱛᱟᱞᱟᱭᱮᱱᱟ, ᱮᱱᱠᱷᱟᱱ ᱩᱱᱠᱤᱱᱮ ᱥᱟᱨᱟ ᱥᱮᱸᱜᱮᱞ ᱮ ᱮᱢᱟᱜ ᱠᱤᱱᱟ, ᱪᱮᱫᱟᱜ ᱥᱮ ᱟᱠᱚ ᱚᱲᱟᱜ ᱨᱮ ᱟᱨ ᱠᱚᱲᱟ ᱵᱚᱭᱦᱟ ᱜᱮ ᱵᱟᱠᱚ ᱛᱟᱦᱮᱸ ᱠᱟᱱᱟ᱾ ᱫᱚᱥᱟᱨ ᱫᱚ ᱦᱩᱭᱩᱜ ᱠᱟᱱᱟ ᱢᱤᱫ ᱚᱲᱟᱜ ᱨᱮ ᱮᱴᱠᱮᱴᱚᱬᱮ ᱤᱫᱤ ᱠᱟᱛᱮ ᱢᱤᱫ ᱠᱩᱲᱤ ᱦᱚᱯᱚᱱ ᱟᱹᱲᱤᱥ ᱛᱮ ᱦᱚᱴᱚᱜ ᱨᱮ ᱵᱟᱵᱮᱨ ᱮᱢ ᱠᱟᱛᱮ ᱟᱠᱟ ᱞᱮᱱᱟᱭ᱾ ᱛᱚ ᱚᱱᱟ ᱚᱲᱟᱜ ᱨᱮ ᱠᱚᱲᱟ ᱦᱚᱯᱚᱱ ᱞᱮᱠᱟᱛᱮ ᱱᱤᱡᱮ ᱵᱟ ᱦᱚᱧᱦᱟᱨ ᱜᱮ ᱛᱟᱦᱮᱸ ᱠᱟᱱᱟᱭ᱾ ᱮᱱᱠᱷᱟᱱ ᱩᱱᱤ ᱜᱮ ᱦᱚᱵᱚᱨ ᱟᱬᱜᱚ ᱠᱮᱫᱮ ᱛᱮ ᱡᱤᱣᱤ ᱛᱟᱭ ᱵᱟᱧᱪᱟᱣ ᱠᱮᱜᱼᱟ᱾ ᱟᱨ ᱛᱮᱥᱟᱨ ᱫᱚ ᱦᱩᱭᱩᱜ ᱠᱟᱱᱟ, ᱦᱩᱭ ᱫᱟᱲᱮᱭᱟᱜᱼᱟ ᱢᱚᱛᱟᱢᱚᱛ ᱵᱟᱯᱮ ᱛᱟᱦᱮᱱᱟ, ᱟᱫᱚ ᱡᱟᱭᱦᱳᱠ, ᱢᱤᱫᱴᱟᱝ ᱠᱩᱲᱤ ᱟᱡ ᱵᱟᱵᱟ ᱦᱟᱜ ᱵᱷᱟᱸᱰᱟᱱ ᱦᱤᱞᱳᱜ ᱜᱮ ᱦᱚᱭᱚ ᱢᱩᱰᱨᱟᱹᱭᱮᱱᱟᱭ, ᱪᱮᱫᱟᱜ ᱥᱮ ᱩᱵ ᱨᱮ ᱠᱮᱸᱰᱨᱚᱝ ᱮ ᱧᱩᱨ ᱞᱮᱱ ᱛᱟᱦᱮᱱᱟ ᱟᱨ ᱩᱱᱤ ᱨᱮᱱ ᱫᱚ ᱠᱳᱱᱳ ᱠᱚᱲᱟ ᱵᱚᱭᱦᱟ ᱜᱮ ᱵᱟᱠᱚ ᱛᱟᱦᱮᱸ ᱠᱟᱱᱟ᱾ ᱮᱱᱠᱷᱟᱱ ᱦᱩᱭ ᱫᱟᱲᱮᱭᱟᱜᱼᱟ ᱵᱚᱸᱜᱟᱭᱮᱱ ᱵᱟᱵᱟ ᱜᱮ ᱯᱟᱞᱮ ᱱᱚᱣᱟ ᱫᱚᱭ ᱠᱷᱚᱡᱽ ᱞᱮᱜᱼᱟ᱾ ᱟᱫᱚ ᱱᱚᱣᱟ ᱯᱮᱭᱟ ᱤᱱᱥᱤᱰᱮᱱᱴ ᱫᱚ ᱦᱩᱭᱩᱜ ᱠᱟᱱᱟ ᱯᱚᱨᱤᱥᱛᱷᱤᱛᱤ ᱦᱤᱥᱟᱹᱵ ᱛᱮ ᱠᱟᱹᱢᱤ᱾ ᱱᱚᱣᱟ ᱫᱚ ᱵᱟᱝ ᱡᱮ ᱟᱵᱚᱣᱟᱜ ᱡᱟᱦᱟᱸ ᱥᱟᱢᱟᱡᱤᱠ ᱵᱮᱵᱚᱥᱛᱷᱟ ᱢᱮᱱᱟᱜᱼᱟ ᱚᱱᱟ ᱨᱮ ᱠᱟᱹᱴᱩᱵ ᱠᱚ ᱨᱟᱠᱟᱵ ᱠᱮᱜᱼᱟ ᱟᱨ ᱥᱮ ᱠᱚᱲᱟ ᱦᱚᱯᱚᱱ ᱵᱮᱱᱟᱣ ᱟᱠᱟᱫ ᱱᱤᱭᱚᱢ ᱨᱟᱹᱯᱩᱫ ᱠᱟᱛᱮ ᱠᱚᱲᱟ ᱦᱚᱯᱚᱱ ᱠᱚ ᱪᱮᱞᱮᱧᱡᱽ ᱠᱮᱫ ᱠᱚᱣᱟ ᱥᱮ ᱩᱱᱠᱩ ᱠᱚ ᱱᱤᱪᱟ ᱠᱚ ᱫᱮᱠᱷᱟᱣ ᱠᱮᱫ ᱠᱚᱣᱟ᱾ ᱛᱮᱦᱮᱧ ᱟᱵᱚ ᱠᱟᱞᱪᱟᱨ ᱨᱮᱫᱚ ᱫᱷᱮᱭᱟᱱ ᱵᱟᱵᱚᱱ ᱮᱢᱮᱫ ᱛᱮ ᱴᱨᱮᱰᱤᱥᱚᱱ ᱵᱚᱱ ᱥᱟᱵ ᱫᱚᱦᱚ ᱟᱠᱟᱫᱼᱟ᱾ ᱛᱮᱦᱮᱧ ᱟᱵᱚ ᱠᱟᱞᱪᱟᱨ ᱵᱟᱧᱪᱟᱣ ᱟᱨ ᱠᱮᱴᱮᱡ ᱫᱚᱨᱠᱟᱨ ᱠᱟᱱᱟ, ᱟᱵᱚᱣᱟᱜ ᱦᱟᱥᱟ ᱵᱷᱟᱥᱟ ᱵᱟᱧᱪᱟᱣ ᱫᱚᱨᱠᱟᱨ ᱠᱟᱱᱟ, ᱟᱵᱚᱣᱟᱜ ᱵᱚᱸᱜᱟ ᱵᱩᱨᱩ ᱨᱮᱭᱟᱜ ᱛᱟᱹᱨᱤᱠᱟ ᱵᱚᱫᱚᱞᱮᱱᱟ, ᱮᱱᱮᱡ ᱥᱮᱨᱮᱧ ᱛᱟᱵᱚᱱ ᱵᱚᱫᱚᱞᱚᱜ ᱠᱟᱱᱟ, ᱚᱱᱟ ᱡᱟᱭᱜᱟ ᱨᱮ ᱰᱤᱡᱮ ᱞᱟᱜᱽᱲᱮ ᱦᱮᱡ ᱮᱱᱟ᱾ ᱚᱱᱟ ᱠᱚ ᱵᱚᱱᱫᱚ ᱠᱟᱛᱮ ᱟᱵᱚ ᱛᱮᱦᱮᱧ ᱡᱟᱦᱟᱸ ᱚᱱᱟ ᱯᱨᱳᱜᱨᱟᱢ ᱠᱚᱨᱮ ᱵᱚᱱ ᱠᱷᱚᱨᱪᱟᱭᱮᱜᱼᱟ ᱥᱮ ᱱᱮᱛᱟ ᱴᱷᱮᱱ ᱠᱷᱚᱱ ᱯᱩᱭᱥᱟᱹ ᱠᱚ ᱦᱟᱛᱟᱣ ᱠᱟᱛᱮ ᱵᱚᱱ ᱠᱷᱚᱨᱪᱟᱭᱮᱜᱼᱟ, ᱚᱱᱟ ᱯᱩᱭᱥᱟᱹ ᱜᱮ ᱡᱩᱫᱤ ᱟᱵᱚ ᱥᱚᱢᱟᱡᱽ ᱞᱟᱦᱟᱜ ᱞᱟᱹᱜᱤᱫ ᱥᱮ ᱟᱵᱚᱨᱮᱱ ᱜᱤᱫᱽᱨᱟᱹ ᱚᱞ ᱯᱟᱲᱦᱟᱣ ᱞᱟᱦᱟᱜ ᱞᱟᱹᱜᱤᱫ ᱡᱟᱦᱟᱸ ᱨᱮ ᱠᱷᱚᱨᱪᱟ ᱫᱚᱨᱠᱟᱨ, ᱚᱱᱟ ᱠᱚᱨᱮ ᱚᱱᱟ ᱯᱩᱭᱥᱟᱹ ᱫᱚ ᱞᱟᱜᱟᱣ ᱫᱚᱨᱠᱟᱨ᱾ ᱵᱟᱯᱞᱟ ᱵᱤᱦᱟᱹ ᱨᱮᱭᱟᱜ ᱛᱟᱹᱨᱤᱠᱟ ᱵᱚᱫᱚᱞ ᱤᱫᱤᱭᱮᱱᱟ᱾ ᱛᱮᱦᱮᱧ ᱠᱚᱲᱟ ᱠᱩᱲᱤ ᱠᱳᱨᱴ ᱢᱮᱨᱮᱡᱽ ᱮᱜᱼᱟ ᱠᱚ ᱢᱟᱲᱟᱝ, ᱤᱱᱟᱹ ᱯᱚᱨᱮᱛᱮ ᱯᱷᱚᱨᱢᱮᱞᱤᱴᱤ ᱞᱮᱠᱟ ᱥᱟᱢᱟᱡᱤᱠ ᱨᱟᱭᱨᱤᱛ ᱛᱮᱠᱚ ᱵᱟᱯᱞᱟᱜ ᱠᱟᱱᱟ᱾ ᱪᱮᱫᱟᱜ? ᱩᱱᱠᱩ ᱫᱚ ᱠᱟᱹᱱᱩᱱ ᱵᱮᱵᱚᱥᱛᱷᱟ ᱨᱮ ᱡᱟᱹᱥᱛᱤ ᱯᱟᱹᱛᱭᱟᱹᱣ ᱢᱮᱱᱟᱜᱼᱟ ᱟᱵᱚᱣᱟᱜ ᱥᱟᱢᱟᱡᱤᱠ ᱱᱮᱭᱟᱭ ᱵᱮᱵᱚᱥᱛᱷᱟ ᱠᱷᱚᱱ᱾ ᱪᱮᱫᱟᱜ ᱥᱮ ᱡᱩᱫᱤ ᱦᱟᱯᱮᱱ ᱫᱤᱱ ᱨᱮ ᱡᱩᱫᱤ ᱠᱚᱲᱟ ᱠᱩᱲᱤ ᱛᱟᱞᱟᱨᱮ ᱡᱟᱦᱟᱸᱭ ᱜᱮ ᱡᱩᱫᱤ ᱮᱴᱠᱮᱴᱚᱬᱮ ᱠᱮᱜᱼᱟ, ᱮᱱᱠᱷᱟᱱ ᱩᱱᱤ ᱫᱚ ᱠᱟᱹᱱᱩᱱ ᱯᱟᱦᱴᱟ ᱥᱮᱱ ᱠᱷᱚᱱ ᱥᱟᱡᱟᱭ ᱧᱟᱢᱟ᱾ ᱡᱩᱫᱤ ᱟᱵᱚᱣᱟᱜ ᱵᱮᱵᱚᱥᱛᱷᱟ ᱦᱤᱥᱟᱹᱵ ᱛᱮᱢ ᱧᱮᱞ ᱞᱮᱠᱷᱟᱱ ᱫᱚ, ᱡᱩᱫᱤ ᱠᱚᱲᱟ ᱦᱚᱯᱚᱱ ᱢᱟᱱ ᱞᱚ ᱪᱷᱩᱴᱠᱤᱭᱟᱱᱟ, ᱮᱱᱠᱷᱟᱱ ᱩᱱᱤ ᱢᱟ ᱟᱵᱚᱣᱟᱜ ᱥᱟᱢᱟᱡᱤᱠ ᱱᱮᱭᱟᱭ ᱵᱮᱵᱚᱥᱛᱷᱟ ᱦᱤᱥᱟᱹᱵ ᱛᱮᱢᱟ ᱩᱱᱠᱩ ᱢᱟ ᱡᱚᱛᱚ ᱦᱚᱲ ᱱᱟᱯᱟᱭ ᱛᱮ ᱛᱟᱦᱮᱱ ᱠᱚ ᱢᱮᱛᱟ ᱟᱠᱚᱣᱟ᱾ ᱚᱱᱟ ᱪᱤᱠᱟᱹ ᱜᱮ ᱟᱵᱚᱣᱟᱜ ᱥᱟᱢᱟᱡᱤᱠ ᱱᱮᱭᱟᱭ ᱵᱮᱵᱚᱥᱛᱷᱟ ᱦᱚᱸ ᱥᱩᱫᱷᱟᱹᱨ ᱠᱟᱛᱮ ᱠᱮᱴᱮᱡ ᱫᱚᱨᱠᱟᱨ᱾ ᱟᱨ ᱡᱟᱦᱟᱸ ᱛᱤᱱᱟᱹᱜ ᱜᱮ ᱴᱨᱮᱰᱤᱥᱚᱱ ᱛᱟᱵᱚᱱ ᱢᱮᱱᱟᱜᱼᱟ, ᱚᱱᱟ ᱦᱚᱸ ᱥᱚᱢᱚᱭ ᱦᱤᱥᱟᱹᱵ ᱛᱮ ᱵᱚᱫᱚᱞ ᱟᱨ ᱥᱩᱫᱷᱟᱹᱨ ᱦᱚᱸ ᱫᱚᱨᱠᱟᱨ ᱠᱟᱱ ᱜᱮᱭᱟ᱾ ᱛᱚᱵᱮ ᱮᱱᱟᱝ ᱜᱮ ᱟᱵᱚᱣᱟᱜ ᱠᱟᱞᱪᱟᱨ ᱦᱚᱸ ᱵᱟᱧᱪᱟᱣ ᱛᱟᱦᱮᱱᱟ ᱟᱨ ᱟᱵᱚᱣᱟᱜ ᱥᱚᱢᱟᱡᱽ ᱦᱚᱸ ᱵᱟᱧᱪᱟᱣ ᱛᱟᱦᱮᱱᱟ᱾ ᱟᱨ ᱱᱤᱛᱚᱜ ᱫᱚ ᱱᱟᱦᱟᱜ ᱚᱱᱟ ᱠᱚᱢᱮᱱᱴ ᱡᱟᱦᱟᱸ ᱮᱦᱚᱵ ᱨᱤᱧ ᱞᱟᱹᱭ ᱞᱮᱫ ᱛᱟᱦᱮᱱᱟ ᱡᱮ ᱵᱷᱤᱰᱤᱭᱳ ᱢᱩᱪᱟᱹᱫ ᱨᱮ ᱱᱟᱦᱟᱜ ᱤᱧ ᱢᱮᱱᱥᱚᱱᱟ, ᱛᱚᱵᱮ ᱚᱱᱟ ᱠᱚᱢᱮᱱᱴ ᱫᱚ ᱠᱟᱱᱟ ᱱᱚᱣᱟ᱾ ᱟᱨ ᱱᱩᱭ ᱫᱚ ᱠᱟᱱᱟᱭ ᱥᱚᱧᱡᱚᱭ ᱠᱩᱢᱟᱨ ᱦᱮᱢᱵᱨᱚᱢ᱾ ᱟᱨ ᱱᱩᱭ ᱫᱚ ᱤᱧᱟᱹᱜ ᱟᱹᱰᱤ ᱜᱟᱱ ᱵᱷᱤᱰᱤᱭᱳ ᱨᱮ ᱢᱟᱲᱟᱝ ᱠᱷᱚᱱ ᱜᱮ ᱟᱹᱰᱤ ᱵᱮᱵᱟᱹᱲᱤᱡ ᱮ ᱠᱚᱢᱮᱱᱴᱟ, ᱛᱚᱵᱮ ᱵᱟᱹᱧ ᱫᱷᱮᱭᱟᱱᱟᱜ ᱛᱟᱦᱮᱱᱟ, ᱪᱮᱫᱟᱜ ᱥᱮ ᱤᱜᱱᱳᱨ ᱛᱟᱦᱮᱱᱟᱹᱧ, ᱪᱮᱫᱟᱜ ᱥᱮ ᱟᱹᱰᱤ ᱦᱚᱲ ᱟᱹᱰᱤ ᱨᱚᱠᱚᱢ ᱠᱚ ᱢᱮᱱᱟ, ᱟᱨ ᱛᱤᱱᱟᱹᱜ ᱮᱢ ᱫᱷᱮᱭᱟᱱᱟᱜᱼᱟ᱾ ᱛᱚᱵᱮ ᱱᱤᱛᱚᱜ ᱫᱚ ᱱᱩᱭ ᱫᱚ ᱥᱤᱢᱟᱹᱭ ᱯᱟᱨᱚᱢ ᱟᱠᱟᱜᱼᱟ᱾ ᱚᱱᱠᱟ ᱫᱚ ᱱᱟᱦᱟᱜ ᱯᱨᱚᱯᱷᱟᱭᱤᱞ ᱛᱟᱭ ᱢᱟ ᱞᱚᱠ ᱜᱮᱭᱟ, ᱢᱮᱱᱠᱷᱟᱱ ᱠᱟᱵᱷᱟᱨ ᱯᱷᱳᱴᱳ ᱦᱤᱥᱟᱹᱵ ᱛᱮᱫᱚ ᱧᱮᱞᱚᱜ ᱠᱟᱱᱟ ᱡᱮ ᱥᱚᱨᱠᱟᱨᱤ ᱪᱟᱹᱠᱨᱤ ᱨᱮ ᱢᱮᱱᱟᱭᱟ᱾ ᱟᱨ ᱤᱧ ᱦᱚᱸ ᱟᱹᱰᱤ ᱠᱷᱟᱨᱟᱯ ᱮ ᱢᱮᱛᱟ ᱟᱠᱟᱫᱤᱧᱟ, ᱟᱨ ᱟᱭᱳ ᱤᱫᱤ ᱠᱟᱛᱮ ᱦᱚᱸ ᱟᱹᱰᱤ ᱵᱮᱵᱟᱹᱲᱤᱡ ᱮ ᱢᱮᱱ ᱟᱠᱟᱜᱼᱟ᱾ ᱟᱨ ᱛᱚᱵᱮ ᱱᱩᱭ ᱫᱚ ᱵᱩᱡᱷᱟᱹᱜ ᱠᱟᱱᱟ ᱪᱟᱹᱠᱨᱤ ᱫᱚᱭ ᱦᱤᱨᱠᱷᱟᱹ ᱟᱜ ᱠᱟᱱᱟ, ᱱᱤᱛᱚᱜ ᱫᱚ ᱪᱟᱹᱠᱨᱤ ᱵᱷᱟᱜᱟᱣ ᱜᱚᱫ ᱟᱠᱟᱱᱟ, ᱚᱱᱟ ᱪᱤᱠᱟᱹ ᱜᱮ ᱱᱚᱝᱠᱟᱭ ᱠᱟᱹᱢᱤ ᱠᱮᱜᱼᱟ᱾ ᱪᱮᱫᱟᱜ ᱥᱮ ᱥᱚᱧᱡᱚᱭ ᱠᱩᱢᱟᱨ ᱦᱮᱢᱵᱨᱚᱢ, ᱟᱢ ᱫᱚ ᱪᱟᱹᱠᱨᱤ ᱠᱮᱫ ᱨᱮᱦᱚᱸᱢ ᱵᱟᱢ ᱵᱟᱲᱟᱭᱟ ᱡᱮ ᱠᱩᱲᱤ ᱦᱚᱯᱚᱱ ᱠᱚ ᱥᱟᱞᱟᱜ ᱚᱠᱟ ᱞᱮᱠᱟ ᱠᱚ ᱨᱚᱲᱟ, ᱟᱨ ᱥᱳᱥᱟᱞ ᱢᱤᱰᱤᱭᱟᱢ ᱤᱭᱩᱡᱽ ᱮᱜᱼᱟ, ᱢᱮᱱᱠᱷᱟᱱ ᱫᱚ ᱚᱠᱟ ᱞᱮᱠᱟ ᱠᱚ ᱤᱭᱩᱡᱟ ᱱᱚᱣᱟ ᱦᱚᱸ ᱵᱟᱢ ᱵᱟᱲᱟᱭᱟ᱾ ᱛᱚᱵᱮ ᱱᱟᱜ ᱮᱢ ᱵᱩᱡᱷᱟᱹᱣ ᱧᱟᱢᱟ ᱟᱹᱰᱤ ᱞᱚᱜᱚᱱ ᱡᱮ ᱪᱮᱫ ᱮᱢ ᱜᱟᱹᱞᱛᱤ ᱟᱠᱟᱫᱼᱟ ᱥᱮ ᱪᱮᱫ ᱮᱢ ᱠᱟᱹᱭ ᱟᱠᱟᱫᱼᱟ᱾ ᱥᱳᱥᱟᱞ ᱨᱮ ᱦᱮᱡ ᱠᱟᱛᱮ ᱢᱤᱫᱴᱟᱝ ᱠᱩᱲᱤ ᱯᱟᱨᱥᱚᱱᱟᱞ ᱟᱴᱮᱠ ᱥᱮ ᱯᱟᱨᱥᱚᱱᱟᱞ ᱛᱷᱨᱮᱴ ᱫᱚ ᱛᱤᱱᱟᱹᱜ ᱢᱟᱨᱟᱝ ᱟᱯᱨᱟᱫᱷᱤᱠ ᱢᱟᱢᱞᱟ ᱠᱟᱱᱟ᱾ ᱴᱷᱤᱠ ᱜᱮᱭᱟ, ᱟᱫᱚ ᱟᱢᱤᱧ ᱢᱮᱛᱟᱢ ᱠᱟᱱᱟ ᱡᱮ ᱫᱷᱟᱨᱟ 356 ᱢᱟᱱᱦᱟᱹᱱᱤ ᱤᱫᱤ ᱠᱟᱛᱮ ᱱᱟᱜ ᱵᱮᱥᱛᱮ ᱯᱟᱲᱦᱟᱣ ᱦᱟᱛᱟᱲᱚᱜ ᱢᱮ, ᱟᱨ ᱤᱧ ᱫᱚ ᱱᱟᱦᱟᱜ ᱟᱢ ᱥᱟᱞᱟᱜ ᱟᱹᱰᱤ ᱞᱚᱜᱚᱱ ᱠᱳᱨᱴ ᱨᱤᱧ ᱧᱟᱯᱟᱢ ᱞᱟᱹᱜᱤᱫᱟ᱾ ᱛᱚᱵᱮ ᱴᱷᱤᱠ ᱜᱮᱭᱟ, ᱤᱧ ᱦᱚᱸ ᱟᱵᱚ ᱥᱚᱢᱟᱡᱽ ᱤᱫᱤ ᱠᱟᱛᱮ ᱟᱹᱰᱤ ᱜᱟᱱ ᱠᱟᱛᱷᱟ ᱫᱚ ᱵᱟᱹᱧ ᱵᱟᱲᱟᱭ ᱜᱮᱭᱟ, ᱚᱱᱟ ᱪᱤᱠᱟᱹ ᱜᱮ ᱵᱟᱲᱟᱭ ᱡᱚᱝ ᱞᱟᱹᱜᱤᱫ ᱜᱮ ᱱᱚᱣᱟ ᱠᱩᱠᱞᱤ ᱫᱚᱧ ᱫᱚᱦᱚ ᱞᱮᱫᱼᱟ, ᱥᱮ ᱡᱟᱦᱟᱸ ᱪᱮᱞᱮᱧᱡᱽ ᱞᱟᱹᱜᱤᱫ ᱫᱚ ᱵᱟᱝᱜᱮ᱾ ᱪᱮᱫᱟᱜ ᱥᱮ ᱟᱵᱚ ᱦᱚᱲ ᱫᱚ ᱢᱤᱫ ᱚᱠᱛᱚ ᱟᱹᱰᱤ ᱟᱞᱟᱜᱽ ᱛᱷᱟᱞᱟᱜᱽ ᱵᱚᱱ ᱛᱟᱦᱮᱸ ᱠᱟᱱᱟ, ᱟᱹᱰᱤ ᱟᱯᱟᱱ ᱟᱹᱯᱤᱱ ᱵᱚᱱ ᱛᱟᱦᱮᱸ ᱠᱟᱱᱟ᱾ ᱛᱚᱵᱮ ᱟᱵᱚᱨᱮᱱ ᱦᱟᱯᱲᱟᱢ ᱠᱚ ᱥᱚᱢᱟᱡᱽ ᱠᱚ ᱵᱮᱱᱟᱣ ᱠᱮᱜᱼᱟ, ᱥᱚᱢᱟᱡᱽ ᱠᱚ ᱛᱚᱞ ᱠᱮᱜᱼᱟ, ᱱᱤᱭᱚᱢ ᱠᱚ ᱛᱚᱞ ᱠᱮᱜᱼᱟ, ᱱᱚᱣᱟ ᱞᱟᱹᱜᱤᱫ ᱡᱮ ᱟᱵᱚ ᱦᱚᱲ ᱟᱞᱟᱜᱽ ᱛᱷᱟᱞᱟᱜᱽ ᱟᱞᱚ ᱠᱚ ᱛᱟᱦᱮᱱ ᱢᱟ, ᱮᱠᱞᱟ ᱟᱞᱚ ᱠᱚ ᱛᱟᱦᱮᱱ ᱢᱟ, ᱫᱩᱠ ᱠᱚᱥᱴᱚ ᱦᱟᱨᱠᱮᱛ ᱨᱮ ᱟᱞᱚ ᱠᱚ ᱛᱟᱦᱮᱱ ᱢᱟ᱾ ᱢᱮᱱᱠᱷᱟᱱ ᱡᱚᱠᱷᱚᱱ ᱟᱵᱚ ᱦᱚᱲ ᱱᱤᱛᱚᱜ ᱮᱠᱞᱟ ᱠᱚ ᱛᱟᱦᱮᱱ ᱠᱟᱱᱟ, ᱟᱵᱚᱣᱟᱜ ᱥᱟᱢᱟᱡᱤᱠ ᱱᱮᱭᱟᱭ ᱵᱮᱵᱚᱥᱛᱷᱟ ᱠᱷᱟᱹᱛᱤᱨ ᱛᱮ ᱫᱩᱠ ᱠᱚᱥᱴᱚ ᱠᱚᱨᱮ ᱢᱮᱱᱟᱜ ᱠᱚᱣᱟ, ᱮᱱᱠᱷᱟᱱ ᱪᱤᱠᱟᱹ ᱨᱮᱵᱚᱱ ᱢᱮᱱ ᱠᱮᱭᱟ ᱡᱮ ᱟᱵᱚᱣᱟᱜ ᱥᱚᱢᱟᱡᱽ ᱫᱚ ᱠᱮᱴᱮᱡ ᱜᱮᱭᱟ ᱟᱨ ᱟᱹᱰᱤ ᱱᱟᱯᱟᱭ ᱜᱮᱭᱟ ᱢᱮᱱᱛᱮ? ᱴᱷᱤᱠ ᱜᱮᱭᱟ ᱱᱟᱦᱟᱜ, ᱛᱚᱵᱮ ᱤᱧᱟᱹᱜ ᱠᱟᱛᱷᱟ ᱛᱮ ᱟᱹᱰᱤ ᱦᱚᱲ ᱱᱤᱛᱚᱜ ᱥᱚᱦᱢᱚᱛᱤ ᱵᱟᱯᱮ ᱛᱟᱦᱮᱱ ᱜᱮᱭᱟ᱾ ᱛᱚᱵᱮ ᱡᱟᱭᱦᱳᱠ,